ᱛᱮᱦᱮᱧᱟᱜ ᱠᱟᱹᱦᱱᱤ ᱨᱮᱱᱟᱜ ᱧᱩᱛᱩᱢ ᱥᱚᱵᱚᱨᱤ᱾ ᱚᱞ ᱟᱠᱟᱫᱟᱭ ᱜᱳᱣᱩᱨ ᱪᱚᱱᱫᱨᱚ ᱢᱩᱨᱢᱩ᱾ ᱚᱠᱛᱚ ᱨᱮᱜᱮ ᱠᱚᱞᱮᱡᱽ ᱢᱮᱱᱛᱮᱧ ᱩᱰᱩᱠ ᱟᱠᱟᱱᱟ᱾ ᱟᱹᱭᱩᱵᱚᱜ ᱠᱟᱱᱟ, ᱱᱤᱛ ᱦᱚᱸ ᱵᱟᱭ ᱦᱮᱡ ᱞᱮᱱᱟ ᱥᱚᱵᱚᱨᱤ᱾ ᱟᱡ ᱟᱭᱳ ᱢᱟᱞᱚᱛᱤ ᱟᱹᱰᱤ ᱵᱷᱟᱵᱽᱱᱟ ᱨᱮᱭ ᱧᱩᱨ ᱪᱟᱞᱟᱜ ᱠᱟᱱᱟ᱾ ᱥᱚᱵᱚᱨᱤ ᱟᱡ ᱵᱟᱵᱟ ᱫᱚ ᱵᱟᱹᱱᱩᱭᱟ, ᱯᱮ ᱥᱮᱨᱢᱟ ᱞᱟᱦᱟ ᱨᱮᱭ ᱫᱤᱥᱚᱢ ᱟᱠᱟᱫᱟ᱾ ᱪᱮᱫ ᱮ ᱪᱤᱠᱟᱹᱭᱟ ᱮᱠᱞᱟ ᱠᱩᱲᱤ ᱦᱚᱯᱚᱱ, ᱩᱭᱦᱟᱹᱨ ᱛᱮ ᱵᱟᱭ ᱜᱚᱴᱟ ᱫᱟᱲᱮᱭᱟᱜ ᱠᱟᱱᱟ᱾ ᱴᱚᱞᱟ ᱯᱟᱲᱟ ᱨᱮᱜᱮ ᱠᱚ ᱛᱟᱦᱮᱱ ᱦᱚᱢᱚᱱ ᱛᱮᱫ ᱠᱩᱲᱤ ᱥᱩᱠᱤᱭ ᱯᱷᱳᱱ ᱟᱫᱮᱭᱟ᱾ ᱥᱚᱵᱚᱨᱤ ᱠᱷᱚᱱ ᱯᱮ ᱥᱮᱨᱢᱟ ᱜᱟᱱᱮ ᱞᱟᱹᱴᱷᱩᱣᱟ᱾ ᱯᱷᱳᱱ ᱠᱟᱛᱮ ᱱᱤᱛ ᱜᱮ ᱦᱤᱡᱩᱜ ᱮ ᱢᱮᱛᱟᱫᱮᱭᱟ᱾ ᱧᱩᱛᱚᱜ ᱧᱩᱛᱚᱜ ᱛᱮᱜᱮ ᱥᱩᱠᱤᱭ ᱦᱮᱡ ᱮᱱᱟ᱾ ᱠᱷᱚᱵᱚᱨ ᱟᱸᱡᱚᱢ ᱠᱟᱛᱮ ᱩᱱᱤ ᱦᱚᱸ ᱟᱹᱰᱤ ᱴᱟᱴᱠᱟᱭᱮᱱᱟ᱾ ᱥᱩᱠᱤᱭ ᱢᱮᱱ ᱠᱮᱫᱟ, "ᱦᱟᱛᱚᱢ, ᱱᱤᱛᱚᱜ ᱢᱟ ᱧᱤᱫᱟᱹᱭᱮᱱ, ᱪᱮᱫ ᱞᱟᱝ ᱪᱤᱠᱟᱹᱭᱟ?" ᱛᱤᱱᱟᱹᱜ ᱵᱟᱲᱟᱭ ᱯᱮᱲᱟ ᱚᱲᱟᱜ ᱠᱚᱨᱮ ᱯᱷᱳᱱ ᱱᱚᱢᱵᱚᱨ ᱛᱟᱦᱮᱸ ᱠᱟᱱᱟ, ᱜᱚᱴᱟ ᱠᱤᱱ ᱯᱷᱳᱱ ᱠᱮᱫᱟ᱾ ᱠᱚᱱᱚ ᱠᱷᱚᱵᱚᱨ ᱜᱮ ᱵᱟᱹᱠᱤᱱ ᱧᱟᱢ ᱞᱮᱫ ᱛᱮ ᱥᱩᱠᱤᱭ ᱢᱮᱱ ᱠᱮᱫᱟ, "ᱮ ᱦᱟᱛᱚᱢ, ᱪᱮᱫ ᱦᱚᱸ ᱵᱟᱭ ᱞᱟᱹᱭ ᱠᱟᱜ ᱢᱮᱭᱟ?" ᱢᱟᱞᱚᱛᱤ, "ᱵᱟᱝ ᱢᱟᱹᱭ, ᱪᱮᱫ ᱦᱚᱸ ᱵᱟᱝ᱾" ᱥᱩᱠᱤ, "ᱟᱪᱪᱷᱟ, ᱡᱟᱦᱟᱸ ᱛᱤᱥ ᱡᱟᱦᱟᱸ ᱠᱚᱨᱮ ᱡᱟᱦᱟᱸᱭ ᱠᱚᱲᱟ ᱦᱚᱯᱚᱱ ᱥᱟᱶ ᱨᱚᱲ ᱠᱚ ᱜᱟᱞᱢᱟᱨᱟᱣ ᱠᱚᱢ ᱵᱩᱡᱽ ᱵᱟᱲᱟ ᱟᱠᱟᱫᱮᱭᱟ?" ᱢᱟᱞᱚᱛᱤ, "ᱵᱟᱝ ᱢᱟᱹᱭ, ᱮᱠᱟᱞ ᱵᱟᱹᱧ ᱵᱩᱡᱽ ᱟᱠᱟᱫᱮᱭᱟ᱾ ᱟᱨ ᱡᱟᱦᱟᱸᱭ ᱥᱟᱶ ᱥᱟᱹᱜᱟᱹᱭ ᱛᱟᱦᱮᱸ ᱞᱮᱱ ᱠᱷᱟᱱ ᱡᱟᱹᱱᱤᱡ ᱮ ᱞᱟᱹᱭᱟᱹᱧ ᱠᱮᱜᱮᱭᱟ᱾" ᱥᱩᱠᱤ, "ᱡᱟᱦᱟᱱᱟᱜ ᱵᱟᱵᱮᱱ ᱨᱚᱯᱚᱲ ᱟᱠᱟᱱᱟ?" "ᱵᱟᱝ᱾" "ᱚᱱᱟ ᱜᱮᱛᱚ ᱦᱟᱛᱚᱢ, ᱯᱮᱲᱟ ᱠᱟᱱᱟ ᱵᱚᱱ, ᱜᱟᱛᱮ ᱠᱟᱱᱟᱞᱤᱧ, ᱡᱟᱦᱟᱱᱟᱜ ᱮ ᱠᱚᱨᱟᱣ ᱠᱮᱜᱮ ᱠᱷᱟᱱ ᱤᱧ ᱛᱟᱱᱟᱜ ᱛᱚᱭ ᱞᱟᱹᱭᱟᱹᱧ ᱠᱮᱭᱟ᱾" ᱧᱤᱫᱟᱹ ᱪᱟᱞᱟᱜ ᱠᱟᱱᱟ᱾ ᱧᱩᱛ ᱧᱩᱛ ᱜᱮ ᱥᱮᱱ ᱠᱟᱛᱮ ᱟᱛᱳ ᱨᱮ ᱢᱟᱹᱡᱷᱤ ᱦᱚᱲ ᱫᱚ ᱱᱚᱣᱟ ᱠᱷᱚᱵᱚᱨ ᱠᱤᱱ ᱞᱟᱹᱭ ᱦᱚᱴᱚ ᱟᱫᱮᱭᱟ᱾ ᱨᱩᱣᱟᱹᱲ ᱦᱮᱡ ᱠᱟᱛᱮ ᱥᱩᱠᱤᱭ ᱢᱮᱱ ᱠᱮᱫᱟ, "ᱮ ᱦᱟᱛᱚᱢ, ᱟᱭᱢᱟ ᱧᱤᱫᱟᱹᱭᱮᱱᱟ᱾ ᱵᱟᱹᱥᱤᱭᱟᱹᱢ ᱨᱮᱭᱟᱜ ᱵᱟᱹᱲᱛᱤ ᱫᱟᱠᱟ ᱜᱮᱭ ᱫᱟᱜ ᱫᱚᱦᱚᱣᱟᱫ ᱛᱟᱦᱮᱸᱫ, ᱚᱱᱟ ᱜᱮ ᱡᱚᱢ ᱵᱟᱲᱟ ᱠᱟᱛᱮ ᱠᱤᱱ ᱜᱤᱛᱤᱡ ᱮᱱᱟ᱾ ᱢᱮᱱᱠᱷᱟᱱ ᱡᱟᱹᱯᱤᱫ ᱫᱚ ᱵᱟᱝ ᱦᱤᱡᱩᱜ ᱠᱟᱱᱟ᱾ ᱯᱮᱦᱞᱟᱝ ᱢᱟᱪᱷᱟ ᱡᱟᱹᱯᱤᱫ ᱡᱟᱹᱯᱤᱫ ᱛᱮᱠᱤᱱ ᱟᱸᱜᱟ ᱠᱮᱫᱟ᱾ ᱫᱚᱥᱟᱨ ᱦᱤᱞᱳᱜ ᱫᱚᱦᱲᱟ ᱯᱟᱦᱲᱟ ᱜᱚᱴᱟ ᱯᱮᱲᱟ ᱚᱲᱟᱜ ᱠᱷᱚᱵᱚᱨ ᱠᱤᱱ ᱦᱟᱛᱟᱣ ᱠᱮᱫᱟ᱾ ᱚᱠᱟ ᱨᱮᱦᱚᱸ ᱡᱟᱦᱟᱱ ᱠᱷᱚᱵᱚᱨ ᱫᱚ ᱵᱟᱝ ᱧᱟᱢ ᱞᱮᱱᱟ᱾ ᱥᱩᱠᱤ ᱜᱮ ᱫᱟᱠᱟ ᱤᱥᱤᱱ ᱤᱥᱤᱱ ᱛᱮᱭ ᱢᱮᱱ ᱠᱮᱫᱟ, "ᱦᱟᱛᱚᱢ, ᱟᱞᱚᱢ ᱦᱩᱞᱟᱹᱥ ᱵᱷᱟᱸᱜᱟᱜᱼᱟ᱾ ᱦᱚᱲᱢᱚ ᱠᱮᱴᱮᱡ ᱢᱮ, ᱵᱟᱠᱷᱟᱱ ᱪᱤᱠᱟᱹ ᱛᱮᱞᱟᱝ ᱯᱟᱸᱡᱟᱭᱮᱭᱟ? ᱟᱨ ᱵᱩᱡᱽ ᱠᱟᱜ ᱢᱮ, ᱡᱟᱦᱟᱱᱟᱜ ᱵᱟᱹᱲᱤᱡ ᱦᱩᱭ ᱞᱮᱱᱠᱷᱟᱱ ᱠᱷᱚᱵᱚᱨ ᱫᱚ ᱧᱟᱢ ᱠᱚᱜ ᱜᱮᱭᱟ᱾ ᱥᱟᱹᱛᱟᱹᱜ ᱢᱮ ᱪᱚᱞᱚ, ᱡᱚᱢ ᱵᱟᱲᱟ ᱠᱟᱛᱮ ᱛᱷᱟᱱᱟ ᱞᱟᱝ ᱪᱟᱞᱟᱜᱼᱟ᱾ ᱰᱟᱭᱨᱤ ᱦᱩᱭᱩᱜᱼᱟ᱾ ᱯᱷᱳᱴᱳ ᱫᱚ ᱤᱧᱟᱹᱜ ᱵᱮᱜᱽ ᱨᱮ ᱡᱟᱹᱱᱤᱡ ᱢᱤᱫᱴᱟᱝ ᱢᱮᱱᱟᱜ ᱛᱟᱭᱟ᱾ ᱵᱟᱹᱥᱭᱟᱹᱢ ᱡᱚᱢ ᱠᱟᱛᱮ ᱜᱮ ᱛᱷᱟᱱᱟ ᱠᱤᱱ ᱪᱟᱞᱟᱣ ᱮᱱᱟ᱾ ᱵᱟᱦᱨᱮ ᱨᱮ ᱰᱤᱭᱩᱴᱤ ᱯᱩᱞᱤᱥ ᱥᱟᱶ ᱨᱚᱯᱚᱲ ᱠᱟᱛᱮ ᱫᱟᱨᱚᱜᱟ ᱵᱟᱹᱵᱩ ᱥᱟᱶ ᱜᱟᱞᱢᱟᱨᱟᱣ ᱞᱟᱹᱜᱤᱫ ᱠᱤᱱ ᱵᱚᱞᱚᱭᱮᱱᱟ᱾ ᱥᱩᱠᱤ, ᱡᱚᱦᱟᱨ ᱵᱚᱲᱚ ᱵᱟᱹᱵᱩ᱾ ᱫᱟᱨᱚᱜᱟ, ᱡᱚᱦᱟᱨ᱾ ᱚᱠᱟ ᱠᱷᱚᱱ ᱵᱮᱱ ᱦᱤᱡᱩᱜ ᱠᱟᱱᱟ? ᱵᱟᱲᱮᱰᱤ ᱠᱷᱚᱱ᱾ ᱟᱵᱮᱱᱟᱜ ᱧᱩᱛᱩᱢ? ᱤᱧ ᱫᱚ ᱥᱩᱠᱤ ᱥᱚᱨᱮᱱ ᱟᱨ ᱱᱩᱭ ᱫᱚ ᱤᱧ ᱦᱟᱛᱚᱢ ᱢᱟᱞᱚᱛᱤ ᱢᱩᱨᱢᱩ᱾ ᱦᱮᱸ ᱢᱟ ᱞᱟᱹᱭ ᱵᱮᱱ, ᱪᱮᱫ ᱡᱟᱹᱨᱩᱲ ᱵᱮᱱ ᱦᱮᱡ ᱟᱠᱟᱱᱟ? ᱥᱮᱨ, ᱦᱚᱞᱟ ᱠᱷᱚᱱ ᱤᱧ ᱦᱟᱛᱚᱢ ᱦᱚᱯᱚᱱ ᱮᱨᱟ ᱥᱚᱵᱚᱨᱤ ᱢᱩᱨᱢᱩ ᱵᱟᱭ ᱧᱟᱢᱚᱜ ᱠᱟᱱᱟ᱾ ᱥᱮᱨ, ᱤᱧ ᱦᱟᱛᱚᱢ ᱫᱚ ᱵᱷᱟᱜᱮ ᱵᱟᱭ ᱨᱚᱲ ᱫᱟᱲᱮᱭᱟᱜ ᱠᱟᱱᱛᱮ ᱤᱧ ᱜᱤᱧ ᱞᱟᱹᱭ ᱮᱫᱟ᱾ ᱴᱷᱤᱠ ᱜᱮᱭᱟ, ᱟᱢ ᱫᱚ ᱞᱟᱹᱭ ᱢᱮ᱾ ᱦᱚᱞᱟ ᱵᱟᱹᱥᱭᱟᱹᱢ ᱠᱚᱞᱮᱡᱽ ᱢᱮᱱᱛᱮᱭ ᱩᱰᱩᱠ ᱟᱠᱟᱱᱟ᱾ ᱱᱤᱛ ᱫᱷᱟᱹᱵᱤᱡ ᱦᱚᱸ ᱡᱟᱦᱟᱱ ᱠᱷᱚᱵᱚᱨ ᱵᱟᱹᱱᱩᱜᱼᱟ᱾ ᱯᱮᱲᱟ ᱚᱲᱟᱜ ᱜᱚᱴᱟ ᱯᱟᱸᱡᱟ ᱦᱩᱭ ᱟᱠᱟᱱᱟ᱾ ᱡᱟᱦᱟᱸᱭ ᱠᱚᱲᱟ ᱦᱚᱯᱚᱱ ᱥᱟᱶ ᱥᱟᱹᱜᱟᱹᱭ ᱛᱟᱦᱮᱸ ᱠᱟᱱ ᱛᱟᱭᱟ ᱥᱮ ᱪᱮᱫ? ᱵᱟᱝ, ᱚᱱᱠᱟ ᱫᱚ ᱵᱟᱝᱞᱮ ᱵᱩᱡᱽ ᱟᱠᱟᱫᱟ᱾ ᱴᱷᱤᱠ ᱜᱮᱭᱟ, ᱢᱤᱫᱴᱟᱝ ᱫᱚᱨᱠᱷᱟᱥᱛᱚ ᱚᱞ ᱠᱟᱛᱮ ᱰᱟᱭᱨᱤ ᱦᱚᱴᱚ ᱠᱟᱜ ᱵᱮᱱ᱾ ᱛᱟᱦᱮᱱ ᱠᱷᱟᱱ ᱢᱤᱫᱴᱟᱝ ᱯᱷᱳᱴᱳ ᱫᱚᱦᱚ ᱦᱚᱴᱚ ᱠᱟᱜ ᱵᱮᱱ, ᱵᱟᱝᱠᱷᱟᱱ ᱟᱹᱜᱩ ᱦᱚᱴᱚ ᱠᱟᱜ ᱵᱮᱱ᱾ ᱟᱞᱮ ᱞᱮ ᱪᱮᱥᱴᱟᱭᱟ ᱯᱟᱸᱡᱟ ᱧᱟᱢ ᱨᱮᱭᱟᱜ᱾ ᱛᱚᱵᱮ ᱟᱵᱮᱱ ᱦᱚᱸ ᱩᱭᱦᱟᱹᱨ ᱵᱮᱱ, ᱱᱚᱣᱟ ᱠᱟᱹᱢᱤ ᱫᱚ ᱟᱞᱮ ᱯᱟᱦᱴᱟ ᱦᱚᱸ ᱫᱚᱢᱮ ᱥᱚᱦᱚᱡ ᱠᱟᱹᱢᱤ ᱫᱚ ᱵᱟᱝ ᱠᱟᱱᱟ᱾ ᱟᱯᱮ ᱦᱚᱸ ᱯᱟᱸᱡᱟᱭᱮᱯᱮ ᱟᱨ ᱯᱮ ᱧᱟᱢ ᱞᱮᱱᱠᱷᱟᱱ ᱠᱷᱚᱵᱚᱨ ᱦᱚᱴᱚ ᱠᱟᱜ ᱯᱮ᱾ ᱯᱮ ᱢᱟᱦᱟ ᱯᱟᱨᱚᱢᱮᱱᱟ, ᱠᱚᱱᱦᱚ ᱠᱷᱚᱵᱚᱨ ᱵᱟᱝ ᱧᱟᱢᱚᱜ ᱠᱟᱱᱟ᱾ ᱥᱩᱠᱤ ᱫᱚ ᱦᱟᱛᱚᱢ ᱚᱲᱟᱜ ᱟᱨ ᱛᱷᱟᱱᱟ ᱚᱲᱟᱜ ᱥᱮᱱ ᱦᱮᱡ ᱵᱷᱮᱫ ᱨᱮᱜᱮ ᱢᱮᱱᱟᱭᱟ᱾ ᱢᱚᱬᱮ ᱢᱟᱦᱟ ᱯᱟᱨᱚᱢᱮᱱᱟ᱾ ᱥᱩᱠᱤᱭ ᱢᱮᱱ ᱠᱮᱫᱟ, "ᱦᱟᱛᱚᱢ, ᱛᱷᱟᱱᱟ ᱨᱮᱭᱟᱜ ᱠᱟᱹᱢᱤ ᱫᱚ ᱴᱷᱤᱠ ᱵᱷᱟᱜᱮ ᱫᱚ ᱵᱟᱹᱧ ᱵᱩᱡᱽ ᱮᱫᱟ᱾ ᱜᱟᱯᱟ ᱫᱚ ᱵᱟᱸᱠᱩᱲᱟ SP, Superintendent of Police ᱴᱷᱮᱱ ᱞᱟᱝ ᱪᱟᱞᱟᱜᱼᱟ᱾" ᱨᱟᱜ ᱨᱟᱜ ᱛᱮ ᱢᱮᱫ ᱫᱟᱜ ᱡᱚᱜ ᱛᱩᱞᱩᱡ ᱢᱟᱞᱚᱛᱤᱭ ᱢᱮᱱ ᱠᱮᱫᱟ, "ᱢᱟᱹᱭ, ᱟᱢ ᱡᱟᱦᱟᱸ ᱨᱮᱜᱮᱢ ᱤᱫᱤᱧᱟ, ᱤᱧ ᱫᱚ ᱚᱸᱰᱮ ᱜᱤᱧ ᱪᱟᱞᱟᱜᱼᱟ᱾ ᱱᱤᱛᱚᱜ ᱤᱧ ᱫᱚ ᱟᱢ ᱵᱷᱚᱨᱥᱟ ᱜᱮ᱾ ᱢᱚᱱᱮ ᱨᱮ ᱡᱤᱣᱤ ᱨᱮ ᱟᱹᱰᱤ ᱠᱚᱥᱴᱚᱧ ᱵᱩᱡᱽ ᱮᱫᱟ ᱢᱟᱹᱭ᱾ ᱫᱟᱲᱮ ᱧᱩᱨ ᱪᱟᱵᱟᱭᱮᱱ ᱛᱤᱧᱟ᱾ ᱟᱢ ᱜᱮ ᱡᱟᱦᱟᱸ ᱜᱮᱢ ᱠᱟᱹᱢᱤ᱾" ᱥᱩᱠᱤᱭ ᱢᱮᱱ ᱠᱮᱫᱟ, "ᱦᱟᱛᱚᱢ, ᱵᱟᱨ ᱵᱟᱨᱤᱧ ᱢᱮᱛᱟᱢ ᱠᱟᱱᱟ, ᱦᱚᱲᱢᱚ ᱠᱮᱴᱮᱡ ᱫᱚᱦᱚᱭ ᱢᱮ᱾ ᱟᱭᱢᱟ ᱡᱟᱭᱜᱟ ᱪᱟᱞᱟᱣ ᱦᱩᱭᱩᱜ ᱛᱟᱞᱟᱝᱟ, ᱟᱭᱢᱟ ᱠᱟᱹᱢᱤ ᱦᱩᱭᱩᱜᱼᱟ᱾ ᱩᱱᱟᱹᱜ ᱦᱩᱞᱟᱹᱥ ᱵᱷᱟᱸᱜᱟ ᱞᱮᱱᱠᱷᱟᱱ ᱵᱟᱝ ᱜᱟᱱᱚᱜᱼᱟ ᱦᱟᱛᱚᱢ᱾ ᱠᱮᱴᱮᱡᱚᱜ ᱢᱮ᱾ ᱠᱷᱟᱨ ᱥᱟᱞᱟᱜ ᱢᱚᱱᱮ ᱟᱛᱮ ᱫᱚ ᱦᱚᱲ ᱦᱚᱸ ᱩᱠᱩᱨ ᱠᱚ ᱜᱚᱲᱚ ᱟᱞᱟᱝ ᱠᱟᱱᱟ᱾ ᱠᱟᱹᱢᱤ ᱜᱮᱠᱚ ᱞᱟᱹᱭ ᱞᱟᱦᱟᱭᱮᱫ ᱛᱟᱠᱚᱣᱟ᱾ ᱟᱨ ᱤᱧ ᱠᱤᱧ ᱩᱢᱟᱹᱱ ᱞᱮᱫᱟ, ᱱᱚᱝᱠᱟᱱ ᱠᱟᱹᱢᱤ ᱨᱮ ᱯᱷᱮᱰᱚᱜ ᱦᱩᱭᱩᱜ ᱛᱤᱧᱟ, ᱞᱟᱹᱲᱦᱟᱹᱭ ᱦᱩᱭᱩᱜ ᱛᱤᱧᱟ᱾ ᱱᱤᱭᱟᱹ ᱠᱚᱴᱟ ᱫᱤᱱ ᱛᱮ ᱜᱚᱴᱟ ᱴᱚᱞᱟ ᱯᱟᱲᱟ ᱠᱷᱚᱵᱚᱨ ᱫᱚ ᱯᱟᱥᱱᱟᱣ ᱮᱱᱟ᱾ ᱦᱤᱯᱤᱲ ᱦᱮᱸᱥᱟᱜ ᱢᱳᱲ ᱥᱮ ᱮᱴᱟᱜ ᱢᱳᱲ ᱠᱚᱨᱮ ᱦᱚᱸ ᱥᱮ ᱪᱟ ᱫᱚᱠᱟᱱ ᱠᱚᱨᱮ ᱦᱚᱲ ᱠᱚ ᱡᱟᱣᱨᱟ ᱞᱮᱱᱠᱷᱟᱱ ᱜᱮ ᱥᱚᱵᱚᱨᱤᱭᱟᱜ ᱠᱚ ᱜᱟᱞᱢᱟᱨᱟᱣ ᱮᱫᱟ᱾ ᱚᱠᱟᱨᱮ, ᱚᱠᱚᱭ ᱥᱟᱶ ᱱᱩᱱᱫᱤᱱ ᱢᱮᱱᱟᱭᱟ? ᱚᱱᱠᱟ ᱛᱚ ᱵᱟᱭ ᱵᱩᱡᱽ ᱵᱟᱲᱟ ᱟᱠᱟᱱᱟ᱾ ᱵᱟᱧᱪᱟᱣ ᱢᱮᱱᱟᱭᱟ ᱛᱚ? ᱱᱚᱝᱠᱟᱱ ᱟᱹᱰᱤ ᱞᱮᱠᱟᱱ ᱦᱚᱲᱟᱜ ᱢᱚᱪᱟ ᱨᱮ ᱞᱩᱛᱩᱨ ᱨᱮ ᱥᱚᱵᱚᱨᱤᱭᱟᱜ ᱠᱟᱛᱷᱟ ᱜᱮ ᱜᱩᱨᱞᱟᱹᱣ ᱵᱟᱲᱟᱭ ᱠᱟᱱᱟ᱾ ᱛᱮᱦᱮᱧ ᱫᱚ ᱠᱷᱚᱵᱚᱨ ᱠᱟᱜᱚᱡᱽ ᱨᱮᱦᱚᱸ ᱠᱷᱚᱵᱚᱨ ᱪᱷᱟᱯᱟᱭᱮᱱᱟ᱾ ᱠᱷᱟᱱ ᱫᱚ ᱥᱩᱨ ᱥᱟᱺᱜᱤᱧ ᱨᱮᱱ ᱦᱚᱲ ᱠᱚᱦᱚᱸ ᱠᱚ ᱵᱩᱡᱽ ᱧᱟᱢ ᱠᱮᱫᱟ᱾ ᱚᱱᱠᱟᱱ ᱛᱟᱠ ᱨᱮ ᱥᱟᱜᱟᱫ ᱜᱷᱩᱴᱩ ᱥᱩᱠᱫᱟᱹ ᱫᱚ ᱥᱚᱵᱚᱨᱤ ᱛᱟᱹᱠᱤᱱᱟᱜ ᱚᱲᱟᱜ ᱦᱮᱡ ᱠᱟᱛᱮᱭ ᱠᱩᱞᱤᱭᱮᱫ ᱠᱤᱱᱟ᱾ ᱚᱲᱟᱜ ᱨᱮ ᱥᱩᱠᱤ ᱟᱨ ᱢᱟᱞᱚᱛᱤ ᱜᱮ ᱢᱮᱱᱟᱜ ᱠᱤᱱᱟ᱾ ᱥᱩᱠᱫᱟᱹ: ᱟᱪᱪᱷᱟ, ᱱᱚᱣᱟ ᱫᱚ ᱠᱤ ᱥᱚᱵᱚᱨᱤ ᱢᱩᱨᱢᱩ ᱛᱟᱠᱚᱣᱟᱜ ᱚᱲᱟᱜ? ᱦᱮᱸ, ᱟᱢ ᱫᱚ ᱚᱠᱟ ᱠᱷᱚᱱᱮᱢ ᱦᱤᱡᱩᱜ ᱠᱟᱱᱟ? ᱤᱧ ᱫᱚ ᱥᱟᱜᱟᱫ ᱜᱷᱩᱴᱩ ᱠᱷᱚᱱᱤᱧ ᱦᱤᱡᱩᱜ ᱠᱟᱱᱟ᱾ ᱥᱚᱵᱚᱨᱤᱭᱟᱜ ᱠᱷᱚᱵᱚᱨ ᱯᱮᱯᱟᱨ ᱨᱮ ᱪᱷᱟᱯᱟ ᱟᱠᱟᱱᱟ, ᱚᱱᱟᱛᱤᱧ ᱢᱮᱱᱮᱫᱟ, ᱦᱟᱯᱮ ᱥᱮ ᱛᱚᱵᱮ ᱱᱤᱡᱮ ᱜᱮ ᱥᱮᱱ ᱠᱟᱛᱮ ᱧᱮᱯᱮᱞ ᱠᱟᱛᱮ ᱠᱷᱚᱵᱚᱨᱤᱧ ᱦᱟᱛᱟᱣ ᱟᱹᱜᱩ ᱞᱮᱜᱮ᱾ ᱛᱚ ᱢᱟᱹᱭ, ᱟᱢ ᱫᱚ ᱵᱟᱢ ᱩᱨᱩᱢᱤᱧᱟ᱾ ᱩᱱᱤ ᱠᱟᱹᱠᱤ ᱫᱚ ᱦᱚᱭᱛᱚᱭ ᱩᱨᱩᱢ ᱫᱟᱲᱮᱭᱟᱹᱧᱟ᱾ ᱤᱧ ᱫᱚ ᱱᱚᱣᱟ ᱟᱛᱳ ᱨᱮᱱ ᱡᱚᱛᱚ ᱜᱤᱧ ᱩᱨᱩᱢ ᱠᱚᱣᱟ᱾ ᱚᱱᱟ ᱦᱤᱯᱤᱲ ᱦᱮᱸᱥᱟᱜ ᱢᱳᱲ ᱨᱮ ᱟᱭᱢᱟ ᱦᱚᱲ ᱟᱭᱢᱟ ᱞᱮᱠᱟ ᱠᱚ ᱜᱟᱞᱢᱟᱨᱟᱣ ᱮᱫᱟ᱾ ᱚᱠᱚᱭ ᱫᱚᱭ ᱢᱮᱱᱮᱫᱟ ᱟᱺᱜᱤᱨ ᱟᱠᱟᱱᱟᱭ, ᱚᱠᱚᱭᱮ ᱢᱮᱱᱮᱫᱟ ᱟᱹᱛᱠᱤᱨ ᱟᱠᱟᱫᱮᱭᱟ ᱠᱚ᱾ ᱦᱟᱨᱟ ᱡᱩᱣᱟᱹᱱ ᱠᱩᱲᱤ ᱜᱤᱫᱽᱨᱟᱹ ᱵᱟᱠᱷᱟᱡ ᱠᱤ ᱟᱫᱚᱜᱼᱟ? ᱳ ᱦᱳ ᱦᱳ, ᱪᱷᱤ ᱡᱟᱞᱟ ᱢᱟᱥᱮ, ᱛᱤᱱᱟᱹᱜ ᱮᱢ ᱡᱟᱞᱟᱜᱼᱟ? ᱮ ᱢᱟᱹᱭ, ᱠᱟᱹᱠᱤ ᱱᱚᱛᱮ ᱠᱟᱹᱴᱤᱡ ᱦᱚᱦᱚᱣᱟᱭ ᱢᱮᱥᱮ᱾ ᱪᱮᱫ ᱞᱟᱹᱜᱤᱫ? ᱠᱟᱹᱴᱤᱡ ᱤᱧ ᱠᱩᱞᱤᱭᱮᱭᱟ, ᱴᱚᱞᱟ ᱯᱟᱲᱟ ᱦᱚᱲ ᱛᱚ᱾ ᱪᱮᱫ ᱮᱢ ᱠᱩᱞᱤᱭᱮᱭᱟ? ᱠᱩᱞᱤᱭᱮᱭᱟᱹᱧ ᱠᱟᱹᱠᱤ ᱪᱮᱫ ᱞᱮᱠᱟ ᱢᱮᱱᱟᱭᱟ, ᱥᱚᱵᱚᱨᱤᱭᱟᱜ ᱠᱷᱚᱵᱚᱨ ᱫᱚᱭ ᱧᱟᱢ ᱮᱫᱟ ᱥᱮ ᱵᱟᱝ? ᱠᱤᱭᱟᱹ, ᱤᱧᱤᱧ ᱞᱟᱹᱭᱟᱢ ᱠᱟᱱᱟ, ᱤᱧ ᱦᱟᱛᱚᱢ ᱫᱚ ᱵᱳᱜᱮ ᱜᱮ ᱢᱮᱱᱟᱭᱟ, ᱟᱨ ᱡᱟᱦᱟᱱᱟᱜ ᱮᱢ ᱞᱟᱹᱭᱟ? ᱟᱹᱞᱤᱧ ᱫᱚ ᱱᱤᱛ ᱜᱮ ᱠᱟᱹᱴᱤᱡ ᱞᱤᱧ ᱚᱰᱚᱠᱚᱜᱼᱟ᱾ ᱥᱩᱠᱫᱟᱹ: ᱚ, ᱴᱷᱤᱠ ᱜᱮᱭᱟ, ᱴᱷᱤᱠ ᱜᱮᱭᱟ, ᱢᱮᱱ ᱠᱟᱛᱮ ᱥᱩᱠᱫᱟᱹ ᱫᱚᱭ ᱫᱟᱹᱲ ᱠᱮᱫᱟ᱾ ᱱᱚᱝᱠᱟᱱ ᱟᱭᱢᱟᱱ ᱵᱩᱡᱟᱱ ᱵᱟᱝ ᱵᱩᱡᱟᱱ ᱦᱚᱲ ᱦᱤᱱᱟᱹ ᱱᱤᱭᱟᱹ ᱠᱩᱞᱤ ᱠᱟᱛᱮ ᱢᱟᱞᱚᱛᱤᱭᱟᱜ ᱡᱤᱣᱤ ᱫᱩᱠ ᱥᱮᱸᱜᱮᱞ ᱛᱮ ᱞᱚᱜ ᱠᱟᱱᱟ, ᱟᱨᱦᱚᱸ ᱠᱚ ᱦᱩᱰᱜᱟᱹᱨᱟᱜ ᱠᱟᱱᱟ᱾ ᱥᱮᱸᱜᱮᱫ ᱪᱟᱵᱟᱜ ᱠᱟᱱᱟᱭ ᱢᱟᱞᱚᱛᱤ᱾ ᱠᱟᱡᱟᱠ ᱫᱤᱞ ᱟᱨ ᱦᱩᱸᱥᱤᱭᱟᱹᱨᱟᱱ ᱠᱩᱲᱤ ᱜᱤᱫᱽᱨᱟᱹ, ᱦᱚᱠ ᱠᱟᱛᱷᱟ ᱞᱟᱹᱭ ᱨᱮᱭᱟᱜ ᱥᱟᱦᱚᱥ ᱢᱮᱱᱟᱜ ᱛᱟᱭᱟ ᱥᱩᱠᱤᱭᱟᱜ᱾ ᱪᱟᱞᱟᱣ ᱱᱟᱠᱤᱱ ᱵᱟᱸᱠᱩᱲᱟ ᱮᱥᱯᱤ ᱴᱷᱮᱱ᱾ ᱵᱟᱦᱨᱮ ᱨᱮ ᱰᱤᱭᱩᱴᱤ ᱯᱩᱞᱤᱥ ᱥᱟᱶ ᱜᱟᱞᱢᱟᱨᱟᱣ ᱠᱟᱛᱮ ᱮᱥᱯᱤ ᱥᱟᱶ ᱧᱟᱯᱟᱢ ᱠᱤᱱ ᱵᱚᱞᱚᱭᱮᱱᱟ᱾ ᱥᱩᱠᱤ: ᱡᱚᱦᱟᱨ ᱥᱮᱨ᱾ ᱮᱥᱯᱤ: ᱡᱚᱦᱟᱨ, ᱚᱠᱟ ᱠᱷᱚᱱ ᱵᱤᱱ ᱦᱤᱡᱩᱜ ᱠᱟᱱᱟ? ᱡᱷᱤᱞᱤᱢᱤᱞᱤ ᱵᱟᱲᱮᱰᱤ ᱠᱷᱚᱱ᱾ ᱳ ᱦᱮᱸ ᱦᱮᱸ, ᱠᱷᱚᱵᱚᱨ ᱛᱚᱧ ᱧᱟᱢ ᱟᱠᱟᱫᱟ, ᱢᱟ ᱫᱩᱲᱩᱵ ᱵᱮᱱ᱾ ᱥᱮᱨ, ᱤᱧ ᱫᱚ ᱥᱩᱠᱤ ᱥᱚᱨᱮᱱ ᱟᱨ ᱱᱩᱭ ᱫᱚ ᱤᱧ ᱦᱟᱛᱚᱢ ᱢᱟᱞᱚᱛᱤ ᱢᱩᱨᱢᱩ, ᱥᱚᱵᱚᱨᱤ ᱟᱡ ᱟᱭᱳ᱾ ᱛᱷᱟᱱᱟ ᱠᱷᱚᱱ ᱡᱚᱛᱚ ᱨᱤᱯᱳᱨᱴ ᱜᱤᱧ ᱧᱟᱢ ᱟᱠᱟᱫᱟ᱾ ᱥᱮᱨ, ᱛᱷᱟᱱᱟ ᱛᱚ ᱟᱹᱰᱤ ᱵᱟᱨ ᱞᱤᱧ ᱦᱮᱡ ᱥᱮᱱᱚᱜ ᱠᱟᱱᱟ, ᱠᱳᱱᱳ ᱠᱷᱚᱵᱚᱨ ᱵᱟᱹᱞᱤᱧ ᱧᱟᱢᱮᱫ ᱛᱮ ᱟᱢ ᱴᱷᱮᱱ ᱞᱤᱧ ᱦᱮᱡ ᱥᱮᱴᱮᱨ ᱟᱠᱟᱱᱟ᱾ ᱟᱸᱡᱚᱢ ᱵᱮᱱ, ᱱᱚᱣᱟ ᱠᱷᱚᱵᱚᱨ ᱟᱨ ᱤᱧᱟᱹᱜ ᱠᱟᱹᱢᱤᱦᱚᱨᱟ ᱫᱚ ᱮᱠᱮᱱ ᱡᱷᱤᱞᱤᱢᱤᱞᱤ ᱫᱚ ᱵᱟᱝ, ᱟᱭᱢᱟ ᱡᱮᱞᱟ ᱨᱮ ᱪᱟᱞᱟᱜ ᱠᱟᱱᱟ᱾ ᱢᱮᱱᱠᱷᱟᱱ ᱱᱤᱛ ᱫᱷᱟᱹᱵᱤᱡ ᱡᱟᱦᱟᱱ ᱠᱷᱚᱵᱚᱨ ᱜᱮ ᱵᱟᱝᱞᱮ ᱡᱚᱜᱟᱲ ᱫᱟᱲᱮ ᱠᱟᱣᱫᱟ᱾ ᱛᱚᱵᱮ ᱠᱩᱨᱩᱢᱩᱴᱩᱭ ᱨᱮᱭᱟᱜ ᱠᱷᱟᱢᱛᱤ ᱫᱚ ᱵᱟᱝᱞᱮ ᱫᱚᱦᱚᱭᱮᱫᱟ᱾ ᱱᱤᱭᱟᱹ ᱛᱮᱫ ᱵᱩᱡᱽ ᱫᱚᱦᱚ ᱠᱟᱜ ᱵᱮᱱ᱾ ᱥᱮᱨ, ᱛᱟᱦᱞᱮ ᱞᱤᱧ ᱪᱟᱞᱟᱜ ᱠᱟᱱᱟ᱾ ᱦᱮᱸ, ᱢᱟ ᱪᱟᱞᱟᱜ ᱵᱮᱱ᱾ ᱯᱷᱳᱱ ᱱᱚᱢᱵᱚᱨ ᱫᱚᱦᱚ ᱦᱚᱴᱚ ᱠᱟᱜ ᱵᱮᱱ, ᱡᱟᱹᱨᱩᱲ ᱦᱩᱭ ᱞᱮᱱᱠᱷᱟᱱ ᱯᱷᱳᱱ ᱛᱤᱧ ᱜᱟᱞᱢᱟᱨᱟᱣᱟ᱾ 14 ᱢᱟᱦᱟ ᱯᱟᱨᱚᱢᱮᱱᱟ᱾ ᱥᱩᱠᱤᱭᱟᱜ ᱢᱟ ᱦᱮᱸ ᱜᱮ, ᱢᱟᱞᱚᱛᱤᱭᱟᱜ ᱦᱚᱸ ᱩᱭᱦᱟᱹᱨ ᱨᱮᱭᱟᱜ ᱢᱩᱪᱟᱹᱫ ᱵᱟᱝ ᱦᱩᱭᱩᱜ ᱠᱟᱱᱟ᱾ ᱡᱟᱱᱟᱢ ᱦᱟᱨᱟ ᱦᱚᱵᱚᱨ ᱦᱟᱨᱟ ᱡᱩᱣᱟᱹᱱ ᱠᱩᱲᱤ ᱜᱤᱫᱽᱨᱟᱹ ᱚᱠᱟᱭᱮᱱᱟᱭ? ᱦᱩᱫᱤᱥ ᱵᱟᱹᱱᱩᱜᱼᱟ᱾ ᱵᱟᱧᱪᱟᱣ ᱢᱮᱱᱟᱭᱟ ᱥᱮ ᱵᱟᱝ, ᱚᱠᱟᱨᱮ ᱢᱮᱱᱟᱭᱟ, ᱨᱩᱣᱟᱹᱲ ᱦᱤᱡᱩᱜᱼᱟᱭ ᱥᱮ ᱵᱟᱝ, ᱱᱚᱝᱠᱟᱱ ᱱᱟᱱᱟᱱ ᱛᱟᱱᱟᱥ ᱩᱭᱦᱟᱹᱨ ᱵᱷᱟᱵᱽᱱᱟ ᱛᱮᱭ ᱜᱷᱟᱧᱪᱤ ᱜᱷᱩᱨᱟᱹ ᱪᱟᱵᱟ ᱟᱠᱟᱱᱟ᱾ ᱢᱚᱱᱮᱭᱮᱫᱟᱭ ᱫᱩᱠ ᱥᱮᱸᱜᱮᱞ ᱛᱮ ᱟᱛᱟᱨᱚᱜ ᱫᱚ ᱡᱟᱹᱱᱤᱡ ᱱᱚᱣᱟ ᱜᱮᱠᱚ ᱢᱮᱛᱟᱜᱼᱟ᱾ ᱧᱩᱦᱩᱢ ᱦᱤᱡᱩᱜ ᱠᱟᱱᱟ, ᱵᱚᱦᱚᱜ ᱢᱚᱞᱚᱝ ᱵᱷᱟᱜᱮ ᱵᱟᱹᱠᱤᱱ ᱵᱩᱡᱷᱟᱹᱣᱮᱫ ᱛᱮ ᱥᱩᱠᱤᱭᱟᱜ ᱵᱮᱱᱟᱣ ᱟᱨᱟᱜ ᱪᱟ ᱧᱩ ᱠᱟᱛᱮ ᱮᱱᱮᱜᱮ ᱠᱟᱯ ᱠᱤᱱ ᱫᱚᱦᱚ ᱟᱠᱟᱫᱟ᱾ ᱚᱱᱠᱟᱱ ᱚᱠᱛᱚ ᱨᱮ ᱢᱟᱞᱚᱛᱤᱭᱟᱜ ᱯᱷᱳᱱ ᱨᱮ ᱯᱷᱳᱱ ᱦᱮᱡ ᱮᱱᱟ᱾ ᱦᱮᱞᱳ, ᱦᱮᱞᱳ ᱜᱚ, ᱤᱧ ᱥᱚᱵᱚᱨᱤᱧ ᱞᱟᱹᱭ ᱮᱫᱟ᱾ ᱨᱟᱜᱽᱫᱟ ᱢᱟᱢᱟ ᱴᱟᱴᱟ ᱨᱮ ᱪᱟᱹᱠᱨᱤ ᱡᱚᱭᱮᱱ ᱦᱚᱪᱚ ᱢᱮᱱ ᱠᱟᱛᱮ ᱩᱛᱛᱚᱨ ᱯᱨᱚᱫᱮᱥ ᱨᱮᱭᱟᱜ ᱜᱳᱨᱚᱠᱷᱯᱩᱨ ᱥᱩᱨ ᱢᱤᱫ ᱟᱛᱳ ᱨᱮᱭ ᱟᱹᱠᱷᱨᱤᱧ ᱦᱚᱴᱚ ᱟᱠᱟᱫᱤᱧᱟ᱾ ᱜᱚ, ᱢᱤᱫᱴᱟᱝ ᱟᱫᱷᱟ ᱧᱩᱛ ᱚᱲᱟᱜ ᱨᱮᱠᱚ ᱫᱚᱦᱚ ᱟᱠᱟᱫᱤᱧᱟ᱾ ᱚᱰᱚᱠ ᱫᱟᱹᱲ ᱨᱮᱭᱟᱜ ᱥᱩᱡᱳᱜᱽ ᱵᱟᱹᱱᱩᱜᱼᱟ᱾ ᱜᱚ, ᱫᱤᱱᱟᱹᱢ ᱯᱮᱭᱟ ᱠᱚᱲᱟ ᱦᱚᱯᱚᱱ ᱥᱟᱶ ᱞᱟᱹᱲᱦᱟᱹᱭ ᱠᱟᱛᱮ ᱵᱟᱧᱪᱟᱣ ᱢᱤᱱᱟᱹᱧᱟ ᱜᱚ᱾ ᱟᱫᱚ ᱡᱟᱹᱱᱤᱡ ᱵᱟᱹᱧ ᱵᱟᱧᱪᱟᱜᱼᱟ᱾ ᱜᱚ, ᱵᱟᱧᱪᱟᱣᱤᱧ ᱯᱮ᱾ ᱜᱚ, ᱜᱚ, ᱜᱚ᱾ ᱢᱟᱞᱚᱛᱤ ᱦᱚᱸ ᱵᱟᱨ ᱯᱮ ᱫᱷᱟᱣ ᱵᱤᱴᱤ ᱵᱤᱴᱤ ᱢᱮᱱ ᱛᱮᱜᱮ ᱯᱷᱳᱱ ᱫᱚ ᱜᱮᱫ ᱮᱱᱟ᱾ ᱡᱟ ᱩᱰᱤᱡ ᱠᱤᱱ ᱟᱸᱡᱚᱢ ᱠᱮᱫ ᱡᱟᱭᱜᱟ ᱨᱮᱭᱟᱜ ᱧᱩᱛᱩᱢ, ᱯᱷᱳᱱ ᱱᱚᱢᱵᱚᱨ ᱫᱚ ᱥᱩᱠᱤᱭ ᱚᱞ ᱫᱚᱦᱚ ᱠᱮᱫᱟ᱾ ᱯᱷᱳᱱ ᱫᱚᱦᱚ ᱨᱮᱭᱟᱜ ᱠᱤᱱ ᱠᱩᱨᱩᱢᱩᱴᱩ ᱠᱮᱫᱟ, ᱢᱮᱱᱠᱷᱟᱱ ᱵᱟᱝ ᱥᱟᱵ ᱞᱮᱱᱟ᱾ ᱱᱤᱪᱚᱞ ᱚᱠᱛᱚ ᱨᱮ ᱟᱡ ᱥᱩᱨ ᱨᱮ ᱚᱱᱟ ᱯᱷᱳᱱ ᱫᱚ ᱫᱚᱦᱚ ᱛᱟᱦᱮᱸ ᱠᱟᱱ ᱛᱮᱭ ᱯᱷᱳᱱ ᱫᱟᱲᱮᱭᱟᱜ ᱛᱟᱦᱮᱸᱫ ᱥᱚᱵᱚᱨᱤ᱾ ᱫᱚᱥᱟᱨ ᱦᱤᱞᱳᱜ ᱥᱮᱛᱟᱜ ᱥᱮᱛᱟᱜ ᱤᱥᱤᱱ ᱡᱚᱢ ᱵᱟᱲᱟ ᱠᱟᱛᱮ ᱜᱮ ᱛᱷᱟᱱᱟ ᱠᱤᱱ ᱪᱟᱞᱟᱣ ᱮᱱᱟ᱾ ᱵᱚᱲᱚ ᱵᱟᱹᱵᱩ ᱵᱟᱦᱨᱮᱭ ᱚᱰᱚᱠ ᱟᱠᱟᱱᱟ᱾ ᱧᱟᱯᱟᱢ ᱵᱟᱝ ᱦᱩᱭ ᱞᱮᱱᱛᱮ ᱚᱱᱟ ᱦᱚᱨ ᱛᱮᱜᱮ ᱵᱟᱸᱠᱩᱲᱟ ᱮᱥᱯᱤ ᱴᱷᱮᱱ ᱠᱤᱱ ᱪᱟᱞᱟᱣ ᱮᱱᱟ᱾ ᱵᱟᱦᱨᱮ ᱨᱮ ᱰᱤᱭᱩᱴᱤ ᱯᱩᱞᱤᱥᱮ ᱩᱨᱩᱢ ᱠᱟᱫ ᱠᱤᱱ ᱛᱮ ᱞᱚᱜᱚᱱ ᱜᱮ ᱮᱥᱯᱤ ᱥᱟᱶ ᱧᱮᱯᱮᱞᱚᱜ ᱨᱮᱭᱟᱜ ᱫᱟᱣ ᱠᱤᱱ ᱧᱟᱢ ᱠᱮᱫᱟ᱾ ᱵᱚᱞᱚ ᱠᱟᱛᱮ ᱥᱩᱠᱤᱭ ᱢᱮᱱ ᱠᱮᱫᱟ, "ᱡᱚᱦᱟᱨ ᱥᱮᱨ᱾" ᱮᱥᱯᱤ, "ᱡᱚᱦᱟᱨ, ᱢᱟ ᱫᱩᱲᱩᱵ ᱵᱮᱱ᱾" "ᱴᱷᱤᱠ ᱜᱮᱭᱟ ᱥᱟᱨ, ᱡᱟᱦᱟᱱᱟᱜ ᱠᱷᱚᱵᱚᱨ ᱧᱟᱢᱮᱱᱟ?" ᱥᱩᱠᱤ, "ᱱᱤᱛ ᱫᱷᱟᱹᱵᱤᱡ ᱡᱟᱦᱟᱱ ᱠᱷᱚᱵᱚᱨ ᱵᱟᱹᱧ ᱮᱢ ᱫᱟᱲᱮᱭᱟᱵᱮᱱ ᱠᱟᱱᱟ, ᱛᱚᱵᱮ ᱤᱧᱟᱹᱜ ᱥᱟᱱᱟᱢ ᱫᱟᱲᱮ ᱱᱚᱣᱟ ᱠᱟᱹᱢᱤ ᱨᱤᱧ ᱞᱟᱜᱟᱣᱟ᱾" ᱥᱩᱠᱤ, "ᱥᱮᱨ, ᱦᱚᱞᱟ ᱟᱹᱭᱩᱵ ᱱᱚᱣᱟ ᱱᱚᱢᱵᱚᱨ ᱛᱮ ᱥᱚᱵᱚᱨᱤᱭ ᱯᱷᱳᱱ ᱞᱮᱫᱟ᱾ ᱢᱮᱱᱮᱫᱟᱭ, ᱟᱫᱚ ᱡᱟᱹᱱᱤᱡ ᱵᱟᱹᱧ ᱵᱟᱧᱪᱟᱜᱼᱟ᱾ ᱤᱧ ᱪᱮᱛᱟᱱ ᱟᱹᱰᱤ ᱱᱟᱦᱟᱪᱟᱨ ᱪᱟᱞᱟᱜ ᱠᱟᱱᱟ᱾ ᱩᱛᱛᱚᱨ ᱯᱨᱚᱫᱮᱥ, ᱜᱳᱨᱚᱠᱷᱯᱩᱨ, ᱱᱚᱣᱟ ᱠᱚ ᱠᱟᱛᱷᱟᱭ ᱢᱮᱱᱮᱫ ᱛᱟᱦᱮᱸᱫ ᱟᱨ ᱡᱟᱹᱱᱩᱢ ᱜᱷᱩᱴᱩ ᱨᱟᱜᱽᱫᱟᱜ ᱠᱟᱛᱷᱟᱭ ᱞᱟᱹᱭ ᱮᱫᱟ᱾ ᱫᱮᱥᱮ ᱫᱮᱥᱮ, ᱱᱚᱜᱼᱚᱭ ᱱᱚᱣᱟ ᱱᱟᱢᱵᱟᱨ᱾ ᱥᱮᱨ, ᱡᱟ ᱵᱩᱡᱷᱟᱹᱜ ᱠᱟᱱᱟ, ᱥᱚᱵᱚᱨᱤ ᱦᱚᱸᱭ ᱵᱟᱧᱪᱟᱜᱼᱟ ᱥᱮ ᱵᱟᱝ, ᱤᱧ ᱦᱟᱛᱚᱢ ᱢᱟᱞᱚᱛᱤ ᱦᱚᱸᱭ ᱵᱟᱧᱪᱟᱜᱼᱟ ᱥᱮ ᱵᱟᱝ, ᱚᱱᱟᱛᱮ ᱤᱧᱟᱹᱜ ᱫᱟᱭᱟ ᱱᱮᱦᱚᱨ ᱥᱟᱞᱟᱜ ᱡᱚᱦᱟᱨ ᱠᱟᱛᱮᱧ ᱢᱮᱛᱟᱢ ᱠᱟᱱᱟ ᱥᱮᱨ, ᱡᱟᱦᱟᱸ ᱞᱮᱠᱟ ᱠᱟᱛᱮ ᱫᱳᱜ ᱟᱹᱜᱩᱭᱮ ᱦᱩᱭᱩᱜ ᱛᱟᱢᱟ, ᱟᱨ ᱟᱹᱞᱤᱧᱟᱜ ᱯᱟᱹᱛᱭᱟᱹᱣ ᱢᱮᱱᱟᱜᱼᱟ, ᱟᱢ ᱜᱮᱢ ᱫᱟᱲᱮᱭᱟᱜᱼᱟ ᱱᱚᱣᱟ ᱠᱟᱹᱢᱤ ᱫᱚ᱾ ᱟᱢ ᱪᱷᱟᱰᱟ ᱵᱟᱝ ᱦᱩᱭᱩᱜᱼᱟ ᱥᱮᱨ᱾ ᱮᱥᱯᱤ ᱢᱤᱫᱴᱟᱝ ᱡᱷᱟᱹᱞ ᱥᱟᱦᱮᱫ ᱟᱲᱟᱜ ᱠᱟᱛᱮ ᱮᱥᱯᱤᱭ ᱢᱮᱱ ᱠᱮᱫᱟ, "ᱥᱩᱠᱤ, ᱱᱚᱜᱼᱚᱭ ᱡᱮ ᱯᱷᱳᱱ ᱱᱚᱢᱵᱚᱨ ᱵᱮᱱ ᱮᱢᱟᱫᱤᱧᱟ ᱵᱟᱝ, ᱤᱧᱟᱹᱜ ᱠᱟᱹᱢᱤ ᱨᱮᱭᱟᱜ ᱰᱟᱦᱟᱨ ᱫᱚ ᱡᱷᱤᱡ ᱮᱱᱟ᱾ ᱟᱨ ᱵᱩᱡᱽ ᱠᱟᱜ ᱵᱮᱱ, ᱱᱚᱣᱟ ᱠᱷᱟᱹᱠᱤ ᱟᱝᱜᱽᱨᱚᱵ ᱟᱨ ᱴᱩᱯᱤ ᱨᱮᱭᱟᱜ ᱡᱩᱫᱤ ᱜᱚᱱᱚᱝ ᱟᱨ ᱥᱚᱱᱢᱟᱱ ᱢᱮᱱᱟᱜᱼᱟ, ᱛᱟᱦᱞᱮ ᱚᱱᱟ ᱫᱚ ᱠᱟᱹᱢᱤ ᱠᱟᱛᱮᱧ ᱩᱫᱩᱜ ᱟᱵᱮᱱᱟ᱾ ᱦᱟᱯᱮ, ᱠᱟᱹᱴᱤᱡ ᱛᱮᱸᱜᱚᱱ ᱵᱮᱱ, ᱱᱤᱛ ᱜᱮ ᱜᱳᱨᱚᱠᱷᱯᱩᱨ ᱮᱥᱯᱤ ᱴᱷᱮᱱᱤᱧ ᱯᱷᱳᱱ ᱮᱫᱟ᱾" ᱦᱮᱞᱳ, ᱦᱮᱞᱳ, ᱜᱳᱨᱚᱠᱷᱯᱩᱨ ᱮᱥᱯᱤ, ᱤᱧ ᱳᱭᱮᱥᱴ ᱵᱮᱝᱜᱚᱞ ᱠᱷᱚᱱ ᱵᱟᱸᱠᱩᱲᱟ ᱮᱥᱯᱤᱧ ᱯᱷᱳᱱ ᱮᱫᱟ᱾ 15 ᱢᱟᱦᱟ ᱞᱟᱦᱟ ᱡᱷᱤᱞᱤᱢᱤᱞᱤ ᱛᱷᱟᱱᱟ ᱵᱟᱲᱤᱰᱤ ᱟᱛᱳ ᱨᱮᱱ ᱥᱚᱵᱚᱨᱤ ᱢᱩᱨᱢᱩᱭ ᱯᱟᱪᱟᱨ ᱟᱠᱟᱱᱟ᱾ ᱚᱸᱰᱮ ᱠᱷᱚᱱ ᱱᱚᱣᱟ ᱱᱚᱢᱵᱚᱨ ᱛᱮᱠᱚ ᱯᱷᱳᱱ ᱞᱮᱫᱟ, 211164 ᱯᱷᱳᱱ ᱛᱮ ᱜᱳᱨᱚᱠᱷᱯᱩᱨ ᱨᱮᱭᱟᱜ ᱠᱟᱛᱷᱟ ᱟᱸᱡᱚᱢ ᱟᱠᱟᱱᱟ, ᱛᱚ ᱟᱯᱮ ᱞᱚᱜᱚᱱ ᱫᱚ ᱜᱚᱲᱚ ᱨᱮᱭᱟᱜ ᱤᱧ ᱱᱮᱦᱚᱨ ᱟᱯᱮ ᱠᱟᱱᱟ᱾ ᱫᱚ ᱟᱵᱮᱱ ᱫᱚ ᱪᱟᱞᱟᱜ ᱵᱮᱱ ᱟᱨ ᱵᱷᱟᱲᱟ ᱠᱷᱚᱨᱪᱟ ᱠᱟᱛᱮ ᱦᱤᱡᱩᱜ ᱫᱚ ᱵᱟᱝ ᱦᱩᱭᱩᱜ ᱛᱟᱵᱮᱱᱟ᱾ ᱤᱧ ᱜᱮ ᱟᱯᱮ ᱴᱷᱮᱱᱤᱧ ᱪᱟᱞᱟᱜᱼᱟ ᱟᱨᱤᱧ ᱧᱮᱞ ᱠᱚᱣᱟ ᱚᱱᱟ ᱠᱚᱨᱮ ᱥᱚᱢᱟᱡᱽ ᱵᱟᱹᱭᱨᱤ ᱪᱮᱫ ᱞᱮᱠᱟ ᱠᱟᱛᱮ ᱠᱚ ᱵᱮᱱᱟᱜ ᱠᱟᱱᱟ᱾ ᱴᱟᱣᱟᱨ ᱞᱳᱠᱮᱥᱚᱱ ᱠᱚ ᱧᱟᱢ ᱠᱮᱫᱟ ᱜᱳᱨᱚᱠᱷᱯᱩᱨ ᱯᱩᱞᱤᱥ᱾ ᱜᱳᱭᱮᱱᱫᱟ ᱠᱚᱣᱟᱜ ᱠᱩᱨᱩᱢᱩᱴᱩ ᱛᱮ ᱥᱚᱵᱚᱨᱤ ᱠᱚ ᱧᱟᱢ ᱠᱮᱫᱮᱭᱟ᱾ ᱵᱟᱸᱠᱩᱲᱟ ᱮᱥᱯᱤ ᱯᱷᱳᱨᱥ ᱵᱷᱮᱡᱟ ᱠᱚ ᱢᱮᱛᱟ ᱫᱮᱭᱟ᱾ ᱵᱟᱸᱠᱩᱲᱟ ᱮᱥᱯᱤ ᱞᱚᱜᱚᱱ ᱯᱷᱳᱨᱥ ᱮ ᱵᱷᱮᱡᱟ ᱠᱮᱫ ᱠᱚᱣᱟ᱾ ᱟᱨᱮ ᱩᱭᱦᱟᱹᱨ ᱮᱫᱟ, ᱱᱮᱜᱼᱮ ᱫᱤᱥᱚᱢ ᱯᱷᱩᱨᱜᱟᱹᱞ ᱠᱟᱛᱮ 70 ᱥᱮᱨᱢᱟ ᱞᱮᱠᱟ ᱦᱩᱭᱩᱜ ᱠᱟᱱᱟ, ᱱᱩᱠᱩ ᱥᱚᱢᱟᱡᱽ ᱨᱮ ᱱᱤᱛ ᱦᱚᱸ ᱟᱹᱣᱨᱤ ᱠᱚ ᱥᱤᱠᱷᱱᱟᱹᱛ ᱪᱟᱵᱟᱜᱼᱟ᱾ ᱟᱠᱚ ᱡᱟᱹᱛ ᱥᱚᱢᱟᱡᱽ ᱨᱮᱱ ᱦᱚᱲ ᱪᱮᱛᱟᱱ ᱛᱤᱱᱟᱹᱜ ᱴᱟᱱ ᱟᱨ ᱯᱟᱹᱛᱭᱟᱹᱣ, ᱜᱟᱹᱦᱤᱨ ᱥᱟᱹᱜᱟᱹᱭ ᱛᱟᱦᱮᱱ ᱠᱟᱱ ᱛᱟᱠᱚᱣᱟ᱾ ᱟᱛᱳ ᱯᱟᱲᱟ ᱵᱤᱨ ᱠᱷᱚᱪᱞᱟᱜ ᱨᱮᱱ ᱨᱟᱜᱽᱫᱟ ᱪᱮᱫ ᱞᱮᱠᱟ ᱠᱟᱛᱮ, ᱪᱤᱠᱟᱹᱛᱮ ᱞᱟᱭᱤᱱ ᱠᱟᱛᱮ ᱩᱛᱛᱚᱨ ᱯᱨᱚᱫᱮᱥ ᱨᱮᱭᱟᱜ ᱜᱳᱨᱚᱠᱷᱯᱩᱨ ᱥᱩᱨ ᱟᱛᱳ ᱨᱮ ᱥᱚᱨᱚᱞ, ᱱᱤᱨᱤᱦᱚ, ᱱᱮ ᱦᱟᱨᱟ ᱡᱩᱣᱟᱹᱱ, ᱥᱤᱠᱷᱱᱟᱹᱛᱟᱱ ᱠᱩᱲᱤ ᱜᱤᱫᱽᱨᱟᱹ ᱪᱟᱹᱠᱨᱤ ᱨᱮᱭᱟᱜ ᱞᱳᱵᱷ ᱩᱫᱩᱜ ᱠᱟᱛᱮ, ᱯᱷᱩᱥᱞᱟᱹᱣ ᱤᱫᱤ ᱠᱟᱛᱮ 60,000 ᱴᱟᱠᱟ ᱛᱮᱭ ᱟᱠᱷᱨᱤᱧ ᱟᱠᱟᱫᱮᱭᱟ᱾ ᱱᱚᱣᱟ ᱫᱚ ᱠᱮᱴᱮᱡ ᱟᱨ ᱦᱟᱦᱟᱲᱟᱜ ᱨᱮᱭᱟᱜ ᱠᱟᱛᱷᱟ ᱠᱟᱱ ᱜᱮᱭᱟ᱾ ᱯᱩᱞᱤᱥ ᱥᱩᱯᱟᱨ ᱥᱚᱵᱚᱨᱤ ᱧᱟᱢ ᱨᱮᱭᱟᱜ ᱠᱟᱛᱷᱟ ᱛᱮᱦᱮᱧ ᱥᱮᱛᱟᱜ ᱨᱮ ᱥᱩᱠᱤᱭ ᱵᱟᱲᱟᱭ ᱦᱚᱪᱚ ᱠᱮᱫᱮᱭᱟ ᱟᱨᱮ ᱢᱮᱛᱟᱫᱮᱭᱟ, ᱛᱮᱦᱮᱧ ᱛᱤᱠᱤᱱ 12ᱴᱟ ᱛᱮ ᱯᱩᱞᱤᱥ ᱯᱷᱳᱨᱥ ᱟᱛᱮ ᱥᱚᱵᱚᱨᱤ ᱟᱯᱮ ᱴᱷᱮᱱ ᱠᱚ ᱥᱮᱴᱮᱨ ᱦᱚᱴᱚ ᱠᱟᱭᱟ᱾ ᱦᱤᱡᱩᱜ ᱠᱟᱱᱟ ᱠᱚ, ᱦᱚᱨ ᱨᱮ ᱢᱮᱱᱟᱜ ᱠᱚᱣᱟ᱾ ᱵᱤᱨ ᱠᱷᱚᱪᱞᱟᱜ ᱡᱟᱹᱱᱩᱢ ᱜᱷᱩᱴᱩ ᱠᱷᱚᱱ ᱥᱤᱢ ᱨᱟᱜ ᱞᱟᱦᱟ ᱨᱟᱜᱽᱫᱟ ᱠᱚ ᱮᱨᱮᱥᱴ ᱟᱠᱟᱫᱮᱭᱟ᱾ ᱥᱚᱵᱚᱨᱤ ᱯᱷᱳᱱ ᱯᱷᱟᱥᱠᱩᱡ ᱞᱮᱫ ᱛᱮ ᱟᱨ ᱯᱩᱞᱤᱥ ᱯᱨᱚᱥᱟᱥᱚᱱᱟᱜ ᱠᱩᱨᱩᱢᱩᱴᱩ ᱛᱮ ᱟᱨ ᱥᱩᱠᱮᱭᱟᱜ ᱠᱷᱟᱴᱟ ᱠᱷᱟᱴᱱᱤ ᱛᱮ ᱜᱳᱨᱚᱠᱷᱯᱩᱨ ᱨᱮᱭᱟᱜ ᱥᱤᱭᱟᱡᱽᱯᱩᱨ ᱟᱛᱳ ᱠᱷᱚᱱ 17 ᱢᱟᱦᱟ ᱛᱟᱭᱚᱢ ᱥᱚᱵᱚᱨᱤ ᱠᱚ ᱫᱳᱜ ᱟᱹᱜᱩ ᱠᱮᱫᱮᱭᱟ᱾ ᱡᱚᱦᱟᱨ᱾